ᱡᱚᱦᱟᱨ ᱜᱮ ᱜᱟᱛᱮ ᱠᱚ, ᱛᱮᱦᱮᱧ ᱫᱚ ᱵᱷᱟᱨᱚᱛ ᱨᱮᱱ ᱯᱩᱭᱞᱩ ᱟᱹᱫᱤᱵᱟᱹᱥᱤ ᱦᱩᱞᱜᱟᱹᱨᱤᱭᱟᱹ, ᱡᱟᱦᱟᱸᱭ ᱫᱤᱥᱚᱢ ᱥᱟᱹᱫᱷᱤᱱ ᱞᱟᱹᱜᱤᱫ ᱡᱚᱛᱚ ᱠᱷᱚᱱ ᱞᱟᱦᱟᱨᱮ ᱟᱭᱟᱜ ᱡᱤᱣᱤᱭ ᱮᱢ ᱞᱮᱫ 1785 ᱥᱟᱞ ᱨᱮ, ᱤᱝᱨᱮᱡᱽ ᱵᱤᱨᱩᱫᱽ ᱨᱮ ᱯᱩᱭᱞᱩ ᱡᱟᱦᱟᱸᱭ ᱦᱩᱞ ᱮ ᱮᱛᱚᱦᱚᱵ ᱞᱮᱫ, ᱩᱱᱤ ᱫᱚ ᱚᱠᱚᱭ ᱦᱚᱸ ᱵᱟᱝ, ᱵᱟᱵᱟ ᱛᱤᱞᱠᱟᱹ ᱢᱟᱹᱡᱷᱤ᱾ ᱵᱟᱵᱟ ᱛᱤᱞᱠᱟᱹ ᱢᱟᱹᱡᱷᱤ ᱵᱮᱯᱟᱨ ᱛᱮ ᱠᱟᱹᱴᱤᱡ ᱠᱟᱛᱮ ᱵᱚ ᱵᱟᱲᱟᱭ ᱧᱟᱢᱟ ᱛᱮᱦᱮᱧ ᱱᱚᱣᱟ ᱵᱷᱤᱰᱤᱭᱳ ᱛᱮ᱾ ᱪᱚᱞᱚ ᱵᱚᱱ ᱮᱦᱚᱵ ᱠᱟᱜ ᱞᱮᱜᱮ᱾ 11 ᱯᱷᱮᱵᱽᱨᱩᱣᱟᱨᱤ 1750 ᱥᱟᱞ ᱨᱮ ᱵᱤᱦᱟᱨ ᱯᱚᱱᱚᱛ ᱨᱮᱱᱟᱝ ᱵᱷᱟᱜᱚᱞᱯᱩᱨ ᱦᱚᱱᱚᱛ ᱨᱮ ᱢᱮᱱᱟᱜ ᱥᱩᱞᱛᱟᱱᱜᱚᱸᱡᱽ ᱛᱷᱟᱱᱟ ᱨᱮᱱᱟᱝ ᱛᱤᱞᱚᱠᱯᱩᱨ ᱟᱛᱳ ᱨᱮ ᱢᱤᱫ ᱥᱟᱱᱛᱟᱞ ᱚᱲᱟᱜ ᱨᱮ ᱡᱟᱱᱟᱢ ᱞᱮᱱᱟ ᱛᱤᱞᱠᱟᱹ ᱢᱩᱨᱢᱩ᱾ ᱩᱱᱤ ᱫᱚ ᱡᱚᱵᱽᱨᱟ ᱯᱟᱦᱟᱲᱤᱭᱟ ᱧᱩᱛᱩᱢ ᱛᱮᱦᱚᱸ ᱠᱚ ᱵᱟᱲᱟᱭ ᱜᱮᱭᱟ᱾ ᱟᱡ ᱵᱟᱵᱟᱣᱟᱜ ᱧᱩᱛᱩᱢ ᱫᱚ ᱛᱟᱦᱮᱸ ᱞᱮᱱᱟ ᱪᱩᱱᱩ ᱢᱩᱨᱢᱩ᱾ ᱩᱱᱤ ᱠᱟᱹᱴᱤᱡ ᱠᱷᱚᱡ ᱜᱮ ᱟᱹᱰᱤ ᱥᱟᱦᱚᱥᱤ ᱮᱵᱚᱝ ᱟᱹᱰᱤ ᱢᱚᱡᱽ ᱟᱜᱼᱯᱟᱹᱲᱤ ᱪᱟᱞᱟᱣ ᱫᱟᱲᱮᱭᱟᱜ ᱠᱟᱱ ᱛᱟᱦᱮᱱᱟ ᱟᱨ ᱟᱹᱰᱤ ᱛᱟᱲᱟᱛᱟᱲᱤ ᱫᱟᱨᱮ ᱠᱚᱨᱮ ᱫᱮᱡ ᱫᱟᱲᱮᱭᱟᱜ ᱠᱟᱱ ᱛᱟᱦᱮᱱᱟ᱾ ᱩᱱᱤ ᱠᱟᱹᱴᱤᱡ ᱠᱷᱚᱡ ᱜᱮ ᱤᱝᱨᱮᱡᱽ ᱢᱚᱦᱟᱡᱚᱱ ᱡᱚᱢᱤᱫᱟᱨ ᱠᱚᱣᱟᱜ ᱟᱹᱫᱤᱵᱟᱹᱥᱤ ᱩᱯᱚᱨ ᱚᱛᱛᱟᱪᱟᱨ, ᱱᱟᱦᱟᱪᱟᱨ, ᱟᱹᱫᱤᱵᱟᱹᱥᱤ ᱠᱚᱣᱟᱜ ᱚᱛ ᱦᱟᱥᱟ ᱨᱮᱡ, ᱟᱹᱫᱤᱵᱟᱹᱥᱤ ᱦᱟᱲᱟᱢ, ᱜᱤᱫᱽᱨᱟᱹ ᱟᱨ ᱠᱩᱲᱤ ᱠᱚᱣᱟᱜ ᱥᱟᱨᱤᱨᱤᱠ ᱚᱛᱛᱟᱪᱟᱨ, ᱡᱳᱨ ᱡᱚᱵᱚᱥᱛᱤ ᱡᱟᱹᱥᱛᱤ ᱠᱷᱟᱡᱽᱱᱟ ᱟᱫᱟᱭ ᱢᱮᱫ ᱛᱮ ᱧᱮᱞ ᱟᱹᱜᱩ ᱟᱠᱟᱫᱟᱭ᱾ ᱚᱱᱟ ᱛᱚᱨᱚᱝ ᱠᱟᱹᱴᱤᱡ ᱠᱷᱚᱡ ᱜᱮ ᱤᱝᱨᱮᱡᱽ ᱵᱤᱨᱩᱫᱽ ᱨᱮ ᱢᱚᱱᱮ ᱢᱚᱱᱮᱛᱮ ᱦᱩᱞᱜᱟᱹᱨ ᱨᱮᱱᱟᱜ ᱵᱷᱟᱵᱽᱱᱟ ᱛᱟᱦᱮᱸ ᱞᱮᱱ ᱛᱟᱭᱟ᱾ ᱛᱚᱵᱮ 1770 ᱥᱟᱞ ᱨᱮ ᱤᱝᱨᱮᱡᱽ ᱵᱤᱨᱩᱫᱽ ᱨᱮ ᱯᱩᱭᱞᱩ ᱵᱟᱨ ᱦᱩᱞ ᱮ ᱟᱨᱟᱢᱵᱚ ᱠᱮᱫᱟᱭ᱾ ᱩᱱᱤ ᱤᱝᱨᱮᱡᱽ ᱠᱳᱢᱯᱟᱱᱤᱭᱟᱜ ᱠᱩᱴᱷᱩᱨ ᱠᱷᱚᱡ ᱡᱚᱢᱟᱜ ᱠᱩᱢᱵᱽᱲᱩ ᱠᱟᱛᱮ ᱨᱮᱸᱜᱮᱡ ᱦᱚᱲᱮ ᱮᱢᱟ ᱠᱚ ᱠᱟᱱ ᱛᱟᱦᱮᱱᱟ᱾ ᱥᱟᱨᱡᱚᱢ ᱥᱟᱠᱟᱢ ᱛᱮ ᱟᱹᱛᱩ ᱟᱹᱛᱩ ᱨᱮ ᱩᱱᱤ ᱦᱩᱞ ᱨᱮᱱᱟᱜ ᱱᱮᱣᱛᱟᱭ ᱠᱩᱞᱮᱫ ᱠᱟᱱ ᱛᱟᱦᱮᱱᱟ᱾ 13 ᱡᱟᱱᱩᱣᱟᱨᱤ 1784 ᱥᱟᱞ ᱨᱮ ᱩᱱ ᱥᱚᱢᱚᱭ ᱵᱷᱟᱜᱚᱞᱯᱩᱨ ᱨᱮᱱ ᱠᱟᱞᱮᱠᱴᱚᱨ ᱟᱜᱚᱥᱴᱟᱱ ᱠᱞᱤᱯᱞᱮᱱᱰ ᱥᱟᱫᱚᱢ ᱛᱮ ᱦᱤᱡᱩᱜ ᱥᱚᱢᱚᱭ ᱛᱚᱠᱷᱚᱱ ᱜᱮ ᱢᱤᱫᱴᱮᱱ ᱛᱟᱞᱮ ᱫᱟᱨᱮ ᱨᱮᱭ ᱩᱠᱩ ᱠᱟᱱ ᱛᱟᱦᱮᱱ ᱵᱟᱵᱟ ᱛᱤᱞᱠᱟᱹ ᱢᱟᱹᱡᱷᱤ ᱟᱭᱟᱜ ᱟᱜᱼᱥᱟᱨ ᱫᱤᱭᱮ ᱛᱩᱧ ᱠᱮᱫᱮᱭᱟᱭ ᱟᱜᱚᱥᱴᱟᱱ ᱠᱞᱤᱯᱞᱮᱱᱰ, ᱟᱨ ᱛᱚᱠᱷᱚᱱ ᱜᱮ ᱟᱜᱚᱥᱴᱟᱱ ᱠᱞᱤᱯᱞᱮᱱᱰ ᱮ ᱜᱚᱡ ᱮᱱᱟᱭ᱾ ᱟᱜᱚᱥᱴᱟᱱ ᱠᱞᱤᱯᱞᱮᱱᱰ ᱜᱚᱡ ᱠᱷᱟᱹᱛᱤᱨ ᱛᱮ ᱮᱱ ᱦᱤᱞᱳᱜ ᱟᱹᱭᱩᱵ ᱵᱮᱞᱟ ᱟᱛᱳ ᱨᱮᱱ ᱦᱚᱲ ᱨᱟᱹᱥᱠᱟᱹ ᱛᱮ ᱮᱱᱮᱡ ᱥᱮᱨᱮᱧᱮᱫ ᱠᱟᱱ ᱛᱟᱦᱮᱱᱟ ᱠᱚ᱾ ᱛᱚᱠᱷᱚᱱ ᱜᱮ ᱱᱟᱣᱟ ᱠᱟᱞᱮᱠᱴᱚᱨ ᱩᱠᱩ ᱩᱠᱩ ᱛᱮ ᱥᱮᱱᱟ ᱵᱟᱦᱤᱱᱤ ᱱᱤᱭᱮ ᱟᱛᱳ ᱨᱮ ᱟᱭᱢᱟ ᱜᱟᱱ ᱦᱚᱲᱮ ᱜᱚᱡ ᱠᱮᱫ ᱠᱚᱣᱟᱭ ᱟᱨ ᱟᱭᱢᱟ ᱦᱩᱞᱜᱟᱹᱨᱤᱭᱟᱹ ᱦᱚᱸᱭ ᱜᱚᱡ ᱞᱮᱫ ᱠᱚᱣᱟ᱾ ᱠᱤᱱᱛᱩ ᱚᱱᱟ ᱥᱚᱢᱚᱭ ᱛᱤᱞᱠᱟᱹ ᱢᱟᱹᱡᱷᱤ ᱟᱨ ᱟᱡᱨᱮᱱ ᱵᱮᱥ ᱠᱚᱭᱮᱠᱴᱤ ᱦᱩᱞᱜᱟᱹᱨᱤᱭᱟᱹ ᱥᱟᱶ ᱥᱩᱞᱛᱟᱱᱜᱚᱸᱡᱽ ᱨᱮᱱᱟᱝ ᱵᱤᱨ ᱨᱮᱭ ᱩᱠᱩᱭᱮᱱᱟ᱾ ᱯᱚᱨᱮ ᱤᱝᱨᱮᱡᱽ ᱠᱚ ᱵᱩᱡᱷᱟᱹᱣ ᱧᱟᱢ ᱠᱮᱫᱟ ᱡᱮ ᱛᱤᱞᱠᱟᱹ ᱢᱟᱹᱡᱷᱤ ᱟᱨ ᱟᱡᱨᱮᱱ ᱥᱚᱦᱟᱭᱚᱠ ᱫᱚ ᱚᱱᱟ ᱵᱤᱨ ᱨᱮᱠᱚ ᱩᱠᱩ ᱠᱟᱱᱟ᱾ ᱥᱮᱱᱟ ᱟᱹᱜᱩ ᱠᱟᱛᱮ ᱚᱱᱟ ᱵᱤᱨ ᱯᱩᱨᱟᱹ ᱠᱚ ᱜᱷᱮᱨᱟᱣ ᱪᱟᱵᱟ ᱠᱮᱫᱟ᱾ ᱵᱤᱨ ᱵᱷᱤᱛᱨᱤ ᱨᱮ ᱢᱮᱱᱟᱜ ᱠᱚ ᱛᱤᱞᱠᱟᱹ ᱢᱟᱹᱡᱷᱤ ᱟᱨ ᱟᱡᱨᱮᱱ ᱥᱚᱦᱟᱭᱚᱠ ᱡᱚᱢ ᱵᱟᱝ ᱧᱟᱢ ᱛᱮ ᱟᱹᱰᱤ ᱠᱚ ᱫᱩᱨᱵᱚᱞ ᱪᱟᱵᱟᱭᱮᱱᱟ᱾ ᱯᱚᱨᱮ ᱤᱝᱨᱮᱡᱽ ᱩᱱᱠᱩᱭ ᱥᱟᱵ ᱪᱟᱵᱟ ᱠᱮᱫ ᱠᱚᱣᱟ ᱠᱚ᱾ ᱩᱱᱠᱩ ᱛᱤᱞᱠᱟᱹ ᱢᱟᱹᱡᱷᱤ ᱥᱟᱵ ᱠᱟᱛᱮ ᱟᱹᱰᱤ ᱟᱸᱴ ᱠᱚ ᱫᱟᱞ ᱠᱮᱫᱮᱭᱟ᱾ ᱚᱱᱟ ᱯᱚᱨ ᱯᱩᱱᱭᱟ ᱥᱟᱫᱚᱢ ᱥᱟᱛᱮ ᱛᱚᱞ ᱠᱟᱛᱮ ᱯᱩᱨᱟᱹ ᱰᱟᱦᱟᱨ ᱨᱮᱠᱚ ᱡᱤᱠᱤ ᱠᱟᱛᱮ ᱠᱚ ᱤᱫᱤ ᱠᱮᱫᱮᱭᱟ ᱥᱩᱞᱛᱟᱱᱜᱚᱸᱡᱽ ᱵᱤᱨ ᱠᱷᱚᱱ ᱵᱷᱟᱜᱚᱞᱯᱩᱨ ᱦᱟᱹᱵᱤᱡ᱾ ᱢᱟᱭᱟᱝ ᱛᱮ ᱞᱚᱛᱯᱚᱛᱚ ᱟᱠᱟᱱ ᱵᱟᱵᱟ ᱛᱤᱞᱠᱟᱹ ᱢᱟᱹᱡᱷᱤ ᱛᱚᱠᱷᱚᱱ ᱦᱚᱸᱭ ᱵᱟᱧᱪᱟᱣ ᱛᱟᱦᱮᱸ ᱞᱮᱱᱟ᱾ ᱩᱱᱤᱭᱟᱜ ᱠᱚᱲᱟᱢ ᱨᱮ ᱫᱤᱥᱚᱢ ᱥᱟᱹᱫᱷᱤᱱ ᱨᱮᱱᱟᱜ ᱢᱤᱫᱴᱮᱱ ᱠᱳᱱᱳ ᱢᱤᱫ ᱥᱚᱠᱛᱤ ᱩᱱᱤ ᱡᱮᱱᱚᱭ ᱵᱟᱧᱪᱟᱣ ᱨᱟᱠᱟᱵ ᱠᱟᱫᱮᱭᱟᱭ᱾ ᱛᱚᱵᱮ 13 ᱡᱟᱱᱩᱣᱟᱨᱤ 1785 ᱥᱟᱞ ᱨᱮ ᱢᱤᱫᱴᱮᱱ ᱵᱟᱲᱮ ᱫᱟᱨᱮ ᱨᱮ ᱯᱷᱟᱹᱥᱤ ᱠᱮᱫᱮᱭᱟ ᱠᱚ᱾ ᱛᱤᱞᱠᱟᱹ ᱢᱟᱹᱡᱷᱤ ᱡᱟᱦᱟᱸ ᱨᱮᱠᱚ ᱯᱷᱟᱹᱥᱤ ᱞᱮᱫᱮ, ᱚᱱᱟ ᱫᱚ ᱱᱮᱛᱟᱨ ᱫᱚ ᱛᱤᱞᱠᱟᱹ ᱢᱟᱹᱡᱷᱤ ᱪᱚᱠ ᱠᱚ ᱢᱮᱛᱟᱜᱼᱟ, ᱡᱟᱦᱟᱸ ᱫᱚ ᱵᱷᱟᱜᱚᱞᱯᱩᱨ ᱨᱮ ᱢᱮᱱᱟᱜᱼᱟ᱾ ᱛᱤᱞᱠᱟᱹ ᱢᱟᱹᱡᱷᱤ ᱱᱚᱣᱟ ᱥᱟᱹᱦᱤᱫ ᱠᱷᱟᱹᱛᱤᱨ ᱵᱷᱟᱜᱚᱞᱯᱩᱨ ᱡᱮᱞᱟ ᱨᱮ ᱛᱤᱞᱠᱟᱹ ᱢᱟᱹᱡᱷᱤ ᱵᱷᱟᱜᱚᱞᱯᱩᱨ ᱤᱭᱩᱱᱤᱵᱷᱟᱨᱥᱤᱴᱤ ᱧᱩᱛᱩᱢ ᱠᱮᱜᱼᱟ ᱠᱚ᱾ ᱛᱚ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱡᱚᱦᱟᱨ ᱜᱮ᱾